ᱡᱚᱥ ᱚᱞᱪᱤᱠᱤ ᱞᱮᱠᱟᱛᱮ ᱥᱟᱱᱟᱢ ᱦᱚᱲ ᱚᱞᱪᱤᱠᱤ ᱵᱚᱱ ᱪᱮᱫᱚᱜᱼᱟ᱾ ᱚᱠᱚᱭ ᱵᱤᱱᱤᱰ ᱠᱚ ᱚᱞᱟ, ᱵᱟᱠᱚ ᱚᱞᱟ, ᱚᱱᱟ ᱫᱚ ᱛᱟᱭᱚᱢ ᱠᱟᱛᱷᱟ ᱠᱟᱱᱟ, ᱢᱮᱱᱠᱷᱟᱱ ᱟᱥᱮᱠᱟ ᱱᱚᱣᱟᱭ ᱩᱭᱦᱟᱹᱨ ᱟᱠᱟᱫᱼᱟᱭ, ᱱᱚᱣᱟᱭ ᱠᱩᱠᱢᱩᱭ ᱫᱚᱦᱚ ᱟᱠᱟᱫᱼᱟ ᱡᱮ ᱡᱚᱛᱚ ᱦᱚᱲ ᱚᱞᱪᱤᱠᱤ ᱛᱮᱵᱚᱱ ᱥᱮᱪᱮᱫᱚᱜ ᱢᱟ᱾ ᱡᱟᱦᱟᱸ ᱯᱟᱸᱡᱟ ᱦᱚᱨ ᱵᱚᱱ ᱯᱟᱸᱡᱟᱭ ᱢᱟ, ᱟᱹᱠᱤᱱ ᱡᱟᱦᱟᱸ ᱠᱩᱠᱢᱩ ᱠᱤᱱ ᱧᱮᱞ ᱞᱮᱫᱼᱟ ᱟᱵᱚ ᱠᱚ ᱠᱷᱟᱹᱛᱤᱨ ᱛᱮ, ᱚᱱᱟ ᱵᱚᱱ ᱜᱮᱞᱮ ᱵᱤᱞᱤ ᱦᱚᱪᱚᱭ ᱢᱟ᱾ ᱱᱚᱜᱼᱚ ᱱᱟ ᱜᱮ ᱟᱞᱮ, ᱢᱟᱱᱮ, ᱥᱟᱱᱟᱢ ᱠᱚᱴᱷᱮᱱ ᱟᱸᱥ ᱛᱟᱦᱮᱱ ᱠᱟᱱᱟ᱾ ᱛᱚ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟ ᱢᱟᱨᱰᱤ, ᱟᱨ ᱛᱮᱦᱮᱧ ᱫᱚ ᱱᱟᱜ ᱵᱚᱱ ᱦᱮᱡ ᱟᱠᱟᱱᱟ ᱱᱚᱰᱮ ᱥᱠᱩᱞ ᱛᱮ ᱱᱟᱜ, ᱠᱟᱡᱚᱞ ᱨᱟᱱᱤ ᱚᱞ ᱤᱛᱩᱱ ᱟᱥᱲᱟ᱾ ᱟᱨ ᱱᱚᱰᱮ ᱫᱚ ᱱᱟᱜ ᱵᱟᱨᱭᱟ ᱡᱟᱭᱜᱟ ᱨᱮᱱᱟᱜ ᱮᱠᱡᱟᱢ ᱦᱩᱭᱩᱜ ᱠᱟᱱᱟ᱾ ᱢᱤᱫᱴᱟᱜ ᱫᱚ ᱦᱩᱭᱩᱜ ᱠᱟᱱᱟ ᱵᱷᱤᱛᱟᱹᱨ ᱨᱟᱢᱫᱟ ᱟᱥᱲᱟ ᱨᱮᱱᱟᱜ, ᱟᱨ ᱱᱚᱰᱮ ᱨᱩᱛ ᱜᱷᱩᱴᱩ ᱟᱥᱲᱟ ᱨᱮᱱᱟᱜ᱾ ᱛᱚ ᱱᱩᱠᱤᱱ ᱢᱟᱥᱴᱟᱨ ᱛᱟᱹᱠᱤᱱ ᱵᱚ ᱠᱩᱞᱤ ᱠᱤᱱᱟ ᱪᱮᱫ ᱞᱮᱠᱟ, ᱚᱠᱟ ᱮᱠᱡᱟᱢ ᱠᱚ ᱦᱩᱭᱩᱜ ᱠᱟᱱᱟ᱾ ᱢᱟᱥᱮ ᱥᱟᱨ, ᱞᱟᱹᱭ ᱧᱚᱜ ᱵᱤᱱ ᱟᱹᱵᱤᱱ᱾ ᱱᱚᱰᱮ ᱫᱚ ᱱᱟᱦᱟᱜ ᱪᱮᱛᱟᱱ ᱪᱟᱱᱟᱪ, ᱞᱟᱛᱟᱨ ᱪᱟᱱᱟᱪ ᱟᱨ ᱪᱮᱛᱟᱱ ᱛᱟᱱᱟᱞᱟ, ᱛᱟᱱᱟᱞᱟ ᱟᱨ ᱥᱚᱱᱮᱨ, ᱢᱟᱱᱮ ᱢᱚᱬᱮ ᱜᱚᱴᱮᱡ ᱠᱞᱟᱥ ᱨᱮᱭᱟᱜ ᱱᱟᱦᱟᱜ ᱵᱤᱱᱤᱰ ᱦᱩᱭᱩᱜ ᱠᱟᱱᱟ ᱱᱚᱣᱟ ᱥᱤᱛᱩᱝ ᱠᱷᱮᱯ᱾ ᱛᱮᱦᱮᱧ ᱫᱚ ᱱᱟᱦᱟᱜ ᱫᱚᱥᱟᱨ ᱢᱟᱦᱟ ᱠᱟᱱᱟ, ᱜᱟᱯᱟ ᱫᱚ ᱱᱟᱦᱟᱜ ᱢᱩᱪᱟᱹᱫ᱾ ᱛᱮᱦᱮᱧ ᱫᱚ ᱱᱟᱦᱟᱜ ᱪᱮᱫ ᱢᱮᱱᱟᱜᱼᱟ? ᱛᱮᱦᱮᱧ ᱫᱚ ᱱᱟᱦᱟᱜ ᱱᱤᱛᱚᱜ ᱞᱟᱛᱟᱨ ᱪᱟᱱᱟᱪ ᱠᱚᱣᱟᱜ ᱫᱚ ᱳᱨᱟᱞ ᱢᱮᱱᱟᱜᱼᱟ, ᱪᱮᱛᱟᱱ ᱪᱟᱱᱟᱪᱟᱜ ᱤᱝᱞᱤᱥ ᱟᱨ ᱩᱲᱤᱭᱟᱹ, ᱟᱨ ᱛᱟᱱᱟᱞᱟ ᱠᱚᱣᱟᱜ ᱫᱚ ᱱᱤᱛᱚᱜ ᱫᱚᱥᱟᱨ ᱫᱚ ᱤᱝᱞᱤᱥ ᱟᱨ ᱩᱲᱤᱭᱟᱹ ᱢᱮᱱᱟᱜᱼᱟ᱾ ᱪᱮᱛᱟᱱ ᱛᱟᱱᱟᱞᱟ ᱠᱚᱣᱟᱜ ᱫᱚᱥᱟᱨ ᱫᱩᱲᱩᱵ ᱨᱮ ᱥᱟᱶᱦᱮᱫ ᱯᱩᱱᱭᱟᱹ, ᱯᱩᱱ ᱦᱟᱹᱴᱤᱧ, ᱟᱨ ᱥᱚᱱᱮᱨᱟᱜ ᱫᱚ ᱥᱟᱶᱦᱮᱫ ᱵᱟᱨ, ᱵᱟᱨ ᱦᱟᱹᱴᱤᱧ᱾ +2, +3 ᱦᱚᱸ ᱱᱟᱜ ᱦᱩᱭᱩᱜ ᱠᱟᱱᱟ᱾ ᱦᱚᱸ᱾ ᱟᱨ ᱛᱤᱱᱟᱹᱜ ᱜᱟᱱ ᱜᱤᱫᱽᱨᱟᱹ ᱠᱚ ᱥᱮᱞᱮᱫ ᱟᱠᱟᱱᱟ? ᱚᱱᱠᱟ ᱫᱚ ᱱᱟᱦᱟᱜ 70 ᱜᱤᱫᱽᱨᱟᱹ ᱱᱚᱣᱟ ᱨᱮ ᱥᱮᱞᱮᱫ ᱢᱮᱱᱟᱜ ᱠᱚᱣᱟ, ᱢᱚᱬᱮ ᱜᱚᱴᱮᱡ ᱤᱭᱟᱹᱛᱮ, ᱪᱟᱱᱟᱪ ᱛᱮ᱾ ᱛᱚ ᱧᱮᱞ ᱠᱚᱣᱟ ᱵᱚᱱ ᱚᱠᱟ ᱠᱚᱨᱮ ᱠᱚ ᱫᱩᱲᱩᱵ ᱟᱠᱟᱱᱟ, ᱟᱨ ᱤᱱᱟᱹ ᱯᱚᱨᱮ ᱱᱟᱦᱟᱜ ᱟᱨᱦᱚᱸ ᱥᱟᱨ ᱥᱟᱞᱟᱜ ᱵᱚᱱ ᱠᱟᱛᱷᱟᱜᱼᱟ᱾ ᱛᱚ ᱱᱤᱛᱚᱜ ᱫᱚ ᱱᱟᱦᱟᱜ ᱱᱩᱠᱩ ᱜᱤᱫᱽᱨᱟᱹ ᱠᱚᱣᱟᱜ ᱟᱨ ᱵᱟᱝ ᱫᱟᱹᱭ ᱛᱟᱠᱚ ᱱᱩᱠᱩᱣᱟᱜ ᱵᱤᱱᱤᱰ ᱪᱟᱵᱟ ᱟᱠᱟᱱᱟ ᱛᱮᱦᱮᱧᱟᱜ ᱫᱚ᱾ ᱟᱫᱚ ᱠᱩᱞᱤ ᱵᱤᱰᱟᱹᱣ ᱧᱚᱜ ᱠᱚᱣᱟ ᱵᱚᱱ ᱪᱮᱫ ᱞᱮᱠᱟ ᱠᱚ ᱮᱢ ᱠᱮᱜᱼᱟ, ᱪᱮᱫ ᱞᱮᱠᱟ ᱫᱚ ᱵᱟᱝᱟ᱾ ᱛᱚ ᱱᱤᱛᱚᱜ ᱫᱚ ᱱᱟᱦᱟᱜ ᱵᱚᱱ ᱧᱮᱞ ᱠᱚᱣᱟ ᱱᱚᱰᱮ ᱞᱟᱛᱟᱨ ᱪᱟᱱᱟᱪ ᱨᱮᱱ ᱜᱤᱫᱽᱨᱟᱹ ᱦᱚᱲ ᱠᱚ ᱟᱨ ᱵᱟᱝ ᱫᱟᱹᱭ ᱛᱟᱠᱚ ᱠᱚ, ᱦᱤᱞᱤ ᱛᱟᱠᱚ ᱠᱚᱵᱚᱱ ᱧᱮᱞ ᱠᱚᱣᱟ᱾ ᱚᱠᱚᱭ ᱠᱚ ᱛᱤᱱᱟᱹᱜ ᱠᱚ ᱚᱞ ᱟᱠᱟᱫ, ᱩᱱᱠᱩ ᱥᱟᱞᱟᱜ ᱱᱟᱦᱟᱜ ᱵᱚᱱ ᱨᱚᱯᱚᱲᱟ ᱟᱨ ᱫᱮᱞᱟ ᱵᱚᱱ ᱧᱮᱞ ᱞᱮᱠᱚ ᱜᱮ᱾ ᱩᱱᱠᱩᱣᱟᱜ ᱫᱚ ᱱᱚᱰᱮ ᱯᱟᱲᱟᱣ ᱠᱟᱱᱟ ᱛᱟᱠᱚ᱾ ᱛᱚ ᱩᱱᱠᱩ ᱥᱟᱞᱟᱜ ᱵᱚᱱ ᱠᱟᱛᱷᱟᱜᱼᱟ ᱪᱮᱫ ᱞᱮᱠᱟ ᱠᱚ ᱮᱢ ᱠᱮᱜᱼᱟ᱾ ᱛᱚ ᱢᱟᱥᱮ ᱵᱤᱴᱤ, ᱟᱹᱵᱤᱱ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱵᱷᱤᱛᱟᱹᱨ ᱟᱢᱫᱟ ᱠᱷᱚᱱ ᱦᱮᱡ ᱟᱠᱟᱱᱟᱞᱤᱧ᱾ ᱟᱨ ᱱᱤᱛᱚᱜ ᱡᱟᱦᱟᱸ ᱯᱮ ᱮᱢ ᱠᱮᱜᱼᱟ, ᱚᱱᱟ ᱫᱚ ᱚᱠᱟ ᱵᱤᱱᱤᱰ ᱠᱟᱱᱟ? ᱚᱱᱟ ᱮᱞᱠᱷᱟ ᱠᱟᱱᱟ᱾ ᱟᱨ ᱱᱤᱛᱚᱜ ᱱᱟᱦᱟᱜ ᱡᱟᱦᱟᱸ ᱥᱮᱠᱮᱱᱰ ᱥᱤᱴᱤᱝ ᱨᱮ ᱢᱮᱱᱟᱜᱼᱟ, ᱚᱱᱟ ᱫᱚ? ᱮᱞᱠᱷᱟ ᱳᱨᱟᱞ᱾ ᱮᱞᱠᱷᱟ ᱳᱨᱟᱞ᱾ ᱟᱨ ᱪᱮᱫ ᱞᱮᱠᱟ ᱦᱩᱭᱱᱟ ᱮᱠᱡᱟᱢ ᱠᱚ? ᱦᱚᱸ, ᱴᱷᱤᱠ ᱜᱮ ᱦᱩᱭ ᱟᱠᱟᱱᱟ᱾ ᱴᱷᱤᱠ ᱜᱮ, ᱵᱮᱥ ᱜᱮᱵᱤᱱ ᱚᱞ ᱟᱠᱟᱫᱼᱟ ᱛᱚ? ᱦᱳᱭ, ᱵᱮᱥ ᱜᱮ᱾ ᱟᱪᱪᱷᱟ, ᱱᱩᱠᱤᱱ ᱵᱤᱴᱤ ᱛᱟᱹᱠᱤᱱ ᱟᱹᱰᱤ ᱱᱟᱯᱟᱭ ᱠᱤᱱ ᱢᱮᱱ ᱠᱮᱜᱼᱟ᱾ ᱟᱨ ᱱᱩᱠᱩ ᱫᱟᱹᱭ ᱛᱟᱠᱚ ᱠᱚ ᱠᱩᱞᱤ ᱧᱚᱜ ᱠᱚᱣᱟ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱵᱷᱤᱛᱟᱹᱨ ᱟᱢᱫᱟ ᱠᱷᱚᱱ ᱞᱤᱧ ᱦᱮᱡ ᱟᱠᱟᱱᱟ᱾ ᱟᱨ ᱪᱮᱫ ᱞᱮᱠᱟ ᱵᱤᱱᱤᱰ ᱠᱚ ᱦᱩᱭᱱᱟ? ᱵᱤᱱᱤᱰ ᱠᱚ ᱵᱮᱥ ᱜᱮ ᱦᱩᱭᱱᱟ, ᱟᱹᱰᱤ ᱵᱮᱥ ᱜᱮ ᱚᱞ ᱵᱟᱲᱟ ᱠᱮᱜᱼᱟ ᱞᱮ᱾ ᱱᱟᱯᱟᱭ ᱛᱮᱜᱮ ᱦᱩᱭ ᱟᱠᱟᱱᱟ? ᱦᱳᱭ, ᱦᱳᱭ, ᱱᱟᱯᱟᱭ ᱛᱮᱜᱮ ᱦᱩᱭᱱᱟ᱾ ᱟᱨ ᱱᱤᱭᱟᱹ ᱯᱚᱨᱮ ᱫᱚ ᱱᱟᱦᱟᱜ ᱥᱮᱠᱮᱱᱰ ᱥᱤᱴᱤᱝ ᱨᱮ ᱪᱮᱫ ᱢᱮᱱᱟᱜᱼᱟ? ᱮᱞᱠᱷᱟ ᱚᱞ ᱟᱨ᱾ ᱟᱪᱪᱷᱟ, ᱟᱨ ᱪᱮᱫ ᱞᱮᱠᱟ ᱵᱩᱡᱷᱟᱹᱜ ᱠᱟᱱᱟ? ᱱᱟᱯᱟᱭ ᱜᱮ, ᱟᱹᱰᱤ ᱵᱮᱥ ᱜᱮᱞᱮ ᱵᱩᱡᱷᱟᱹᱣᱮᱫᱼᱟ᱾ ᱛᱟᱠᱚ ᱦᱤᱞᱤ ᱛᱟᱠᱚ ᱟᱹᱰᱤ ᱟᱹᱰᱤ ᱥᱟᱨᱦᱟᱣ᱾ ᱟᱨ ᱟᱨᱦᱚᱸ ᱵᱚᱱ ᱧᱮᱞ ᱠᱚᱣᱟ ᱱᱤᱛᱚᱜ ᱟᱨ ᱢᱤᱫ ᱴᱷᱮᱱ ᱨᱮᱱ᱾ ᱟᱨ ᱱᱚᱰᱮ ᱫᱚ ᱱᱟᱦᱟᱜ ᱢᱮᱱᱟᱜ ᱠᱚᱣᱟ ᱪᱮᱛᱟᱱ ᱪᱟᱱᱟᱪ ᱨᱮᱱ᱾ ᱱᱩᱠᱩ ᱥᱟᱞᱟᱜ ᱦᱚᱸᱵᱚᱱ ᱨᱚᱯᱚᱲ ᱧᱚᱜᱚᱜᱼᱟ ᱢᱤᱫ ᱵᱟᱨ ᱯᱚᱫ ᱠᱟᱛᱷᱟ᱾ ᱱᱩᱠᱩ ᱫᱚ ᱱᱟᱦᱟᱜ ᱠᱚ ᱦᱩᱭᱩᱜ ᱠᱟᱱᱟ ᱪᱮᱛᱟᱱ ᱪᱟᱱᱟᱪ ᱨᱮᱱ᱾ ᱟᱨ ᱱᱩᱠᱩ ᱥᱟᱞᱟᱜ ᱦᱚᱸᱵᱚᱱ ᱠᱟᱛᱷᱟᱜᱼᱟ, ᱱᱩᱠᱩ ᱵᱤᱴᱤ ᱠᱚ ᱛᱟᱠᱚ ᱥᱟᱞᱟᱜ ᱠᱚ᱾ ᱟᱨ ᱵᱤᱴᱤ, ᱧᱩᱛᱩᱢ ᱫᱚ ᱛᱟᱵᱤᱱ? ᱯᱷᱩᱞᱚᱢᱚᱬᱤ ᱦᱟᱸᱥᱫᱟ᱾ ᱟᱹᱛᱩ ᱫᱚ ᱚᱠᱟᱨᱮ? ᱫᱮᱣᱨᱟᱭᱰᱤᱦᱤ᱾ ᱟᱨ ᱚᱠᱟ ᱵᱤᱱᱤᱰ ᱵᱤᱱ ᱮᱢ ᱠᱮᱜᱼᱟ? ᱮᱢᱟᱭᱮᱞ ᱟᱨ ᱳᱰᱤᱭᱟ᱾ ᱟᱨ ᱪᱮᱫ ᱞᱮᱠᱟ ᱵᱩᱡᱷᱟᱹᱜ ᱠᱟᱱᱟ ᱥᱟᱱᱛᱟᱲ ᱚᱞᱚᱜ ᱪᱮᱫ ᱠᱟᱛᱮᱫ? ᱵᱮᱥ ᱜᱮ᱾ ᱵᱮᱥ ᱜᱮ ᱵᱩᱡᱷᱟᱹᱜ ᱠᱟᱱᱟ ᱪᱮ? ᱦᱳᱭ᱾ ᱛᱚ ᱚᱱᱠᱟ ᱜᱮ ᱪᱷᱩᱴᱟᱹᱣ ᱠᱚᱜ ᱢᱟ ᱟᱨ ᱡᱚᱛᱚ ᱦᱚᱲ ᱵᱚᱱ ᱪᱮᱫᱚᱜ ᱢᱟ᱾ ᱛᱚ ᱱᱚᱜᱼᱚ ᱱᱩᱱᱟᱹᱜ ᱥᱟᱸᱜᱮ ᱱᱟᱦᱟᱜ ᱢᱮᱱᱟᱜ ᱠᱚᱣᱟ᱾ ᱟᱨ ᱱᱚᱰᱮ ᱱᱩᱭ ᱵᱟᱹᱵᱩ ᱜᱤᱫᱽᱨᱟᱹ ᱵᱚ ᱠᱩᱞᱤ ᱧᱚᱜᱮᱭᱟ, ᱚᱠᱟ ᱠᱷᱚᱱᱮ ᱦᱮᱡ ᱟᱠᱟᱱᱟ᱾ ᱢᱟᱥᱮ ᱵᱟᱹᱵᱩ, ᱟᱢ ᱫᱚ ᱚᱠᱟ ᱠᱷᱚᱱᱮᱢ ᱦᱮᱡ ᱟᱠᱟᱱᱟ? ᱤᱧ ᱨᱩᱫᱽ ᱜᱷᱩᱴᱩ ᱠᱷᱚᱱ᱾ ᱟᱨ ᱧᱩᱛᱩᱢ ᱛᱟᱢ? ᱧᱩᱛᱩᱢ ᱯᱨᱚᱵᱷᱟᱛ ᱥᱚᱨᱮᱱ᱾ ᱟᱨ ᱚᱠᱟ ᱵᱤᱱᱤᱰ ᱮᱢ ᱮᱢ ᱠᱮᱜᱼᱟ? ᱮᱢᱮᱞ, ᱳᱰᱤᱭᱟ ᱟᱨ ᱤᱝᱞᱤᱥ᱾ ᱟᱨ ᱪᱮᱫ ᱞᱮᱠᱟ ᱵᱩᱡᱷᱟᱹᱜ ᱠᱟᱱᱟ? ᱨᱟᱹᱥᱠᱟᱹ ᱜᱮ᱾ ᱨᱟᱹᱥᱠᱟᱹ ᱵᱩᱡᱷᱟᱹᱜ ᱠᱟᱱᱟ? ᱦᱳᱭ᱾ ᱱᱚᱜᱼᱚ ᱱᱚᱝᱠᱟ ᱵᱟᱹᱵᱩ ᱛᱟᱠᱚ ᱠᱚ ᱪᱷᱩᱴᱟᱹᱣ ᱨᱮᱜᱮ ᱢᱮᱱᱟᱜ ᱠᱚᱣᱟ᱾ ᱱᱚᱰᱮ ᱫᱚ ᱱᱟᱦᱟᱜ ᱦᱩᱭᱩᱜ ᱠᱟᱱᱟ ᱪᱮᱛᱟᱱ ᱛᱟᱱᱟᱞᱟ ᱪᱟᱱᱚᱪ, ᱟᱨ ᱱᱚᱣᱟ ᱫᱚ ᱱᱟᱦᱟᱜ ᱦᱩᱭᱩᱜ ᱠᱟᱱᱟ +2᱾ ᱛᱚ ᱱᱚᱰᱮ ᱱᱤᱱᱟᱹᱜ ᱜᱟᱱ ᱜᱤᱫᱽᱨᱟᱹ ᱢᱮᱱᱟᱜ ᱠᱚᱣᱟ᱾ ᱛᱚ ᱱᱚᱰᱮ ᱱᱩᱠᱩ ᱥᱟᱞᱟᱜ ᱵᱚᱱ ᱠᱟᱛᱷᱟ ᱧᱚᱜᱚᱜᱼᱟ, ᱪᱮᱫ ᱞᱮᱠᱟ ᱠᱚ ᱮᱢ ᱠᱮᱜᱼᱟ, ᱪᱮᱫ ᱞᱮᱠᱟ ᱠᱚ ᱵᱩᱡᱷᱟᱹᱜ ᱠᱟᱱᱟ᱾ ᱢᱟᱥᱮ ᱵᱤᱴᱤ, ᱞᱟᱹᱭ ᱢᱮ, ᱟᱹᱛᱩ ᱫᱚ ᱚᱠᱟᱨᱮ? ᱨᱩᱫᱽᱜᱷᱩᱴᱩ᱾ ᱟᱨ ᱧᱩᱛᱩᱢ ᱛᱟᱢ ᱫᱚ? ᱞᱚᱪᱷᱢᱤ ᱦᱮᱢᱵᱨᱚᱢ᱾ ᱪᱮᱫ ᱥᱟᱵᱡᱮᱠᱴ ᱮᱢ ᱮᱢᱮᱜᱼᱟ ᱱᱤᱛᱚᱜ? ᱥᱟᱶᱦᱮᱫ᱾ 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 ᱟᱨ ᱢᱟᱥᱮ ᱟᱹᱵᱤᱱᱟᱜ ᱧᱩᱛᱩᱢ ᱫᱚ? ᱟᱹᱞᱤᱧᱟᱜ ᱫᱚ ᱫᱩᱨᱜᱮᱥᱣᱚᱨᱤ ᱢᱩᱨᱢᱩ᱾ ᱟᱨ ᱟᱹᱛᱩ ᱫᱚ ᱚᱠᱟᱨᱮ? ᱟᱹᱛᱩ ᱫᱚ ᱨᱩᱫᱽᱜᱷᱩᱴᱩ᱾ ᱨᱩᱫᱽᱜᱷᱩᱴᱩ ᱜᱮ᱾ ᱟᱨ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ ᱵᱩᱡᱷᱟᱹᱜ ᱠᱟᱱᱟ᱾ ᱨᱟᱹᱥᱠᱟᱹ ᱜᱮ? ᱨᱟᱹᱥᱠᱟᱹ ᱜᱮ᱾ ᱢᱟᱥᱮ ᱧᱩᱛᱩᱢ ᱛᱟᱵᱤᱱ? ᱟᱹᱞᱤᱧᱟᱜ ᱧᱩᱛᱩᱢ ᱫᱚ ᱯᱟᱱᱥᱩᱨᱤ ᱢᱩᱨᱢᱩ᱾ ᱟᱨ ᱟᱹᱛᱩ ᱫᱚ ᱚᱠᱟᱨᱮ? ᱵᱷᱤᱛᱟᱹᱨᱟᱢᱫᱟ᱾ ᱟᱨ ᱚᱠᱟ ᱮᱠᱡᱟᱢ ᱱᱟᱦᱟᱜ ᱵᱤᱱ, ᱦᱳᱭ, ᱱᱤᱛᱚᱜ ᱱᱟᱦᱟᱜ ᱚᱠᱟ ᱵᱤᱱ ᱮᱢᱮᱜᱼᱟ? ᱪᱮᱛᱟᱱ ᱛᱟᱱᱟᱞᱟ ᱪᱟᱱᱚᱪ᱾ ᱟᱨ ᱫᱤᱥᱚᱢ ᱦᱚᱲ ᱠᱚ ᱟᱹᱵᱤᱱ ᱪᱮᱫ ᱵᱤᱱ ᱢᱮᱛᱟ ᱠᱚᱣᱟ? ᱫᱤᱥᱚᱢ ᱦᱚᱲ ᱠᱚᱞᱤᱧ ᱱᱚᱣᱟ ᱞᱤᱧ ᱥᱟᱨᱦᱟᱣ ᱟᱠᱚ ᱡᱮ ᱱᱚᱣᱟ ᱥᱟᱱᱛᱟᱲ ᱵᱤᱱᱤᱰ ᱮᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱡᱚᱛᱚ ᱠᱚᱜᱮ, ᱠᱚᱲᱟ ᱠᱚ, ᱠᱩᱲᱤ ᱠᱚ, ᱜᱤᱫᱽᱨᱟᱹ ᱠᱚ, ᱟᱭᱳ ᱠᱚ, ᱵᱟᱵᱟ ᱠᱚ, ᱡᱚᱛᱚ ᱠᱚᱴᱷᱮᱱ ᱱᱮᱦᱚᱨ, ᱡᱚᱛᱚ ᱦᱚᱲ ᱜᱮᱵᱚᱱ ᱚᱞᱪᱤᱠᱤ ᱫᱚᱵᱚᱱ ᱪᱮᱫᱚᱜ ᱢᱟ᱾ ᱟᱵᱚᱣᱟᱜ ᱟᱲᱟᱝ ᱛᱮ ᱵᱟᱵᱚᱱ, ᱡᱟᱦᱟᱸ ᱞᱮᱠᱟ ᱟᱵᱚᱣᱟᱜ ᱟᱲᱟᱝ ᱛᱮᱵᱚᱱ ᱨᱚᱲ ᱠᱟᱱᱟ, ᱚᱱᱠᱟ ᱜᱮ ᱟᱵᱚᱣᱟᱜ ᱚᱞᱪᱤᱠᱤ ᱟᱲᱟᱝ ᱛᱮᱦᱚᱸ ᱵᱚᱱ ᱚᱞᱚᱜ ᱢᱟ᱾ ᱤᱱᱟᱹᱜ ᱢᱮᱱ ᱠᱟᱛᱮ ᱜᱮ ᱟᱹᱞᱤᱧ ᱞᱤᱧ ᱢᱩᱪᱟᱹᱫ ᱠᱮᱜᱼᱟ᱾ ᱟᱪᱪᱷᱟ, ᱱᱩᱠᱤᱱ ᱟᱭᱳ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱠᱤᱱ ᱢᱮᱱ ᱠᱮᱜᱼᱟ, ᱟᱨ ᱱᱩᱠᱤᱱ ᱟᱭᱳ ᱛᱟᱹᱠᱤᱱ ᱢᱮᱱᱟᱜ ᱠᱤᱱᱟ, ᱩᱱᱠᱤᱱ ᱦᱚᱸᱵᱚ ᱠᱩᱞᱤ ᱧᱚᱜ ᱠᱤᱱᱟ᱾ ᱢᱟᱥᱮ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱫᱮᱣᱞᱟ ᱥᱚᱨᱮᱱ᱾ ᱟᱨ ᱟᱹᱛᱩ ᱫᱚ ᱚᱠᱟᱨᱮ? ᱵᱷᱤᱛᱟᱹᱨᱟᱢᱫᱟ᱾ ᱟᱨ ᱪᱮᱫ ᱞᱮᱠᱟ ᱵᱩᱡᱷᱟᱹᱜ ᱠᱟᱱᱟ ᱥᱟᱱᱛᱟᱲ ᱚᱞᱚᱜ ᱪᱮᱫ ᱠᱟᱛᱮᱫ? ᱟᱹᱰᱤ ᱪᱮᱨᱦᱟ ᱵᱩᱡᱷᱟᱹᱜ ᱠᱟᱱᱟ᱾ ᱟᱹᱰᱤᱜᱟᱱ ᱱᱚᱝᱠᱟ ᱟᱭᱢᱟ ᱟᱭᱢᱟ ᱦᱚᱲ ᱠᱚ ᱦᱮᱡ ᱟᱠᱟᱱᱟ ᱠᱚ, ᱫᱟᱹᱭ ᱛᱟᱠᱚ ᱠᱚ, ᱦᱤᱞᱤ ᱛᱟᱠᱚ ᱠᱚ᱾ ᱟᱨ ᱱᱤᱭᱟᱹ ᱯᱚᱨ ᱱᱟᱦᱟᱜ ᱵᱚᱱ ᱧᱮᱞ ᱠᱚᱣᱟ, ᱟᱨᱦᱚᱸ ᱟᱨ ᱢᱤᱫ ᱴᱷᱮᱱ ᱢᱮᱱᱟᱜ ᱠᱚᱣᱟ᱾ ᱱᱟᱦᱟᱜ ᱵᱚᱱ ᱧᱮᱞ ᱠᱚᱣᱟ ᱥᱚᱱᱮᱨ ᱪᱟᱱᱟᱪ᱾ ᱟᱨ ᱱᱚᱰᱮ ᱛᱤᱱᱟᱹᱜ ᱜᱟᱱ ᱢᱮᱱᱟᱜ ᱠᱚᱣᱟ? ᱱᱩᱠᱩ ᱫᱚᱠᱚ ᱦᱩᱭᱩᱜ ᱠᱟᱱᱟ ᱱᱟᱦᱟᱜ ᱥᱚᱱᱮᱨ ᱪᱟᱱᱟᱪ ᱨᱮᱱ, ᱡᱟᱦᱟᱸ ᱠᱤ ᱦᱩᱭᱩᱜ ᱠᱟᱱᱟ ᱯᱞᱟᱥ 3᱾ ᱟᱨ ᱱᱚᱜᱼᱚ ᱱᱚᱝᱠᱟ ᱢᱮᱱᱟᱜ ᱠᱚᱣᱟ᱾ ᱟᱨ ᱱᱩᱠᱩ ᱥᱟᱞᱟᱜ ᱵᱚᱱ ᱠᱟᱛᱷᱟ ᱧᱚᱜᱚᱜᱼᱟ ᱢᱤᱫ ᱵᱟᱨ ᱯᱚᱫ ᱠᱟᱛᱷᱟ᱾ ᱟᱨ ᱢᱟᱥᱮ ᱢᱟᱹᱭ, ᱟᱢᱟᱜ ᱧᱩᱛᱩᱢ ᱫᱚ? ᱡᱟᱥᱢᱤ ᱢᱟᱨᱰᱤ᱾ ᱦᱮᱸ, ᱟᱯᱮ ᱟᱹᱛᱩ ᱫᱚ ᱚᱠᱟᱨᱮ? ᱥᱳᱱᱟᱯᱩᱥ᱾ ᱟᱨ ᱪᱮᱫ ᱞᱮᱠᱟ ᱵᱩᱡᱷᱟᱹᱜ ᱠᱟᱱᱟ ᱥᱟᱱᱛᱟᱲ ᱚᱞᱚᱜ ᱪᱮᱫ ᱠᱟᱛᱮᱫ? ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱛᱮᱦᱮᱧ ᱫᱚ ᱚᱠᱟ ᱵᱤᱱᱤᱰ ᱛᱟᱦᱮᱸ ᱞᱮᱱᱟ? ᱛᱮᱦᱮᱧ ᱫᱚ ᱥᱟᱶᱦᱮᱫ ᱟᱨ MIL Odia ᱟᱨ ᱤᱝᱞᱤᱥ ᱢᱤᱫᱴᱤᱡ᱾ ᱟᱹᱵᱤᱱ ᱫᱚ ᱚᱠᱟ ᱨᱮᱱ ᱠᱟᱱᱟ ᱵᱤᱱ? ᱟᱹᱞᱤᱧ ᱫᱚ ᱵᱟᱹᱵᱩ ᱨᱳᱫ ᱜᱷᱩᱴᱩ ᱨᱮᱱ ᱠᱟᱱᱟᱞᱤᱧ᱾ ᱧᱩᱛᱩᱢ ᱫᱚ ᱛᱟᱵᱤᱱ? ᱧᱩᱛᱩᱢ ᱫᱚ ᱛᱟᱹᱞᱤᱧ ᱤᱱᱫᱩᱵᱚᱛᱤ ᱥᱚᱨᱮᱱ᱾ ᱟᱨ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ? ᱫᱤᱥᱚᱢ ᱦᱚᱲ ᱠᱚ ᱪᱮᱫ ᱤᱧ ᱢᱮᱛᱟ ᱠᱚᱣᱟ, ᱡᱚᱛᱚ ᱦᱚᱲ ᱜᱮᱵᱚ ᱪᱮᱫᱚᱜᱼᱟ᱾ ᱡᱚᱛᱚ ᱦᱚᱲ ᱜᱮᱵᱚᱱ ᱪᱮᱫᱚᱜ ᱢᱟ᱾ ᱟᱨ ᱱᱚᱜᱼᱚ ᱱᱚᱝᱠᱟ ᱱᱟᱜ ᱢᱮᱱᱟᱜ ᱠᱚᱣᱟ ᱱᱚᱣᱟ ᱠᱚᱨᱮ᱾ ᱧᱩᱛᱩᱢ ᱛᱟᱢ? ᱪᱚᱭᱛᱚᱱ ᱢᱩᱨᱢᱩ᱾ ᱟᱹᱛᱩ ᱫᱚ ᱚᱠᱟᱨᱮ? ᱵᱷᱤᱛᱟᱹᱨᱟᱢᱫᱟ᱾ ᱛᱤᱥ ᱠᱷᱚᱱ ᱵᱤᱱᱤᱰ ᱦᱩᱭᱩᱜ ᱠᱟᱱᱟ? ᱵᱤᱱᱤᱰ ᱦᱩᱭᱩᱜ ᱠᱟᱱᱟ, ᱦᱚᱞᱟ ᱠᱷᱚᱱ ᱪᱟᱹᱞᱩ ᱟᱠᱟᱱᱟ᱾ ᱟᱨ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ᱾ ᱦᱚᱸ, ᱫᱚᱥᱟᱨ ᱫᱤᱱ ᱠᱟᱱᱟ᱾ ᱟᱨ ᱢᱩᱪᱟᱹᱫ ᱫᱤᱱ ᱫᱚ ᱱᱟᱦᱟᱜ ᱜᱟᱯᱟ᱾ ᱦᱚᱸ, ᱜᱟᱯᱟ᱾ ᱟᱨ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱯᱩᱨᱟᱹ ᱛᱤᱱᱟᱹᱜ ᱮᱢ ᱚᱞ ᱟᱠᱟᱫᱼᱟ? ᱚᱞ ᱫᱚ ᱱᱤᱛᱚᱜ ᱫᱚ ᱯᱷᱟᱥᱴ ᱨᱮᱭᱟᱜ ᱫᱚ ᱚᱞ ᱦᱩᱭ ᱜᱚᱫ ᱟᱠᱟᱱᱟ, ᱥᱮᱠᱮᱱᱰᱟᱜ ᱱᱟᱦᱟᱜ ᱪᱟᱹᱞᱩ ᱞᱟᱹᱜᱤᱫ᱾ ᱥᱮᱠᱮᱱᱰᱟᱜ ᱪᱟᱹᱞᱩ ᱞᱟᱹᱜᱤᱫ᱾ ᱛᱚ, ᱱᱚᱜᱼᱚ ᱱᱚᱝᱠᱟ ᱱᱟᱦᱟᱜ ᱱᱩᱠᱩ ᱵᱟᱹᱵᱩ ᱛᱟᱠᱚ ᱠᱚ ᱟᱹᱰᱤ ᱟᱭᱢᱟ ᱟᱭᱢᱟ ᱥᱟᱨᱦᱟᱣ᱾ ᱟᱨᱦᱚᱸ ᱱᱤᱛᱚᱜ ᱫᱚ ᱢᱟᱥᱴᱟᱨ ᱠᱚ ᱥᱟᱞᱟᱜ ᱵᱚᱱ ᱠᱟᱛᱷᱟᱜᱼᱟ ᱪᱮᱫ ᱞᱮᱠᱟ ᱦᱩᱭᱩᱜ ᱠᱟᱱᱟ ᱥᱚᱱᱮᱨ ᱪᱟᱱᱚᱪ᱾ ᱱᱚᱰᱮ ᱫᱚ ᱱᱟᱦᱟᱜ ᱥᱚᱱᱮᱨ ᱪᱟᱱᱚᱪ ᱨᱮᱱ ᱜᱤᱫᱽᱨᱟᱹ ᱢᱮᱱᱟᱜ ᱠᱚᱣᱟ᱾ ᱟᱨ ᱱᱚᱰᱮ ᱫᱚ ᱱᱟᱦᱟᱜ ᱢᱮᱱᱟᱜ ᱠᱚᱣᱟ ᱪᱮᱛᱟᱱ ᱛᱟᱱᱟᱞᱟ ᱪᱟᱱᱚᱪ, ᱡᱟᱦᱟᱸ ᱠᱤ ᱦᱩᱭᱩᱜ ᱠᱟᱱᱟ ᱯᱞᱟᱥ 2᱾ ᱟᱨ ᱱᱚᱜᱼᱚ ᱱᱚᱝᱠᱟ ᱱᱚᱰᱮ ᱫᱚ ᱱᱟᱦᱟᱜ ᱠᱚ ᱦᱩᱭᱩᱜ ᱠᱟᱱᱟ ᱪᱮᱛᱟᱱ ᱪᱟᱱᱚᱪ ᱨᱮᱱ ᱜᱤᱫᱽᱨᱟᱹ ᱠᱚ ᱟᱨ ᱵᱟᱝ ᱵᱤᱴᱤ ᱢᱟᱹᱭ ᱛᱟᱠᱚ ᱠᱚ᱾ ᱟᱨ ᱱᱩᱠᱤᱱ ᱫᱚ ᱱᱟᱦᱟᱜ ᱨᱟᱭᱨᱚᱝᱯᱩᱨ ᱟᱥᱮᱠᱟ ᱨᱮᱱ ᱥᱮᱠᱨᱮᱴᱟᱨᱤ ᱠᱟᱱᱟ ᱠᱤᱱ᱾ ᱛᱚ ᱢᱟᱥᱮ ᱩᱯᱨᱩᱢ ᱛᱟᱹᱵᱤᱱ ᱞᱟᱹᱭ ᱧᱚᱜ ᱵᱤᱱ᱾ ᱡᱚᱦᱟᱨ ᱜᱮ, ᱤᱧᱟᱹᱜ ᱧᱩᱛᱩᱢ ᱡᱤᱛᱮᱱ ᱦᱟᱸᱥᱫᱟᱜ, ᱟᱥᱮᱠᱟ ᱳᱰᱤᱥᱟ, ᱦᱮᱰ ᱚᱯᱷᱤᱥ ᱨᱟᱭᱨᱚᱝᱯᱩᱨ᱾ ᱢᱟᱲᱛᱮ ᱥᱩᱛᱨᱮᱛ ᱟᱨ ᱵᱟᱝ ᱡᱮᱱᱟᱨᱮᱞ ᱥᱮᱠᱨᱮᱴᱟᱨᱤ ᱱᱟᱦᱟᱜ ᱟᱹᱞᱤᱧ ᱫᱚ᱾ ᱱᱚᱣᱟ ᱟᱞᱮ ᱟᱥᱲᱟ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ? ᱛᱮᱦᱮᱧ ᱱᱟᱦᱟᱜ ᱡᱟᱦᱟᱸ ᱱᱚᱣᱟ ᱥᱤᱛᱩᱝ ᱠᱷᱮᱯ ᱵᱤᱱᱤᱰ ᱦᱩᱭᱩᱜ ᱠᱟᱱᱟ, ᱟᱫᱚ ᱟᱥᱮᱠᱟ ᱥᱮᱫ ᱠᱷᱚᱱ ᱱᱚᱝᱠᱟ ᱜᱮ ᱥᱟᱱᱟᱢ ᱚᱞ ᱤᱛᱩᱱ ᱟᱥᱲᱟ ᱠᱚ ᱱᱚᱝᱠᱟ ᱜᱮᱞᱮ ᱫᱟᱬᱟᱱ ᱠᱟᱱᱟ᱾ ᱟᱫᱚ ᱛᱮᱦᱮᱧ ᱱᱟᱦᱟᱜ ᱞᱤᱧ ᱥᱮᱴᱮᱨ ᱠᱟᱱᱟ ᱠᱟᱡᱚᱞ ᱨᱟᱱᱤ ᱚᱞ ᱤᱛᱩᱱ ᱟᱥᱲᱟ ᱨᱩᱛᱩᱦᱩᱴᱩ, ᱵᱷᱤᱛᱟᱹᱨᱟᱢᱫᱟ᱾ ᱟᱨ ᱡᱟᱦᱟᱸ ᱪᱮ ᱱᱚᱰᱮ ᱦᱚᱸ ᱜᱤᱫᱽᱨᱟᱹ ᱠᱚ ᱮᱢᱮᱜᱼᱟ, ᱵᱟᱨᱭᱟ ᱯᱮᱭᱟ ᱥᱠᱩᱞ ᱨᱮ ᱟᱥᱲᱟ ᱨᱮ ᱚᱸᱰᱮ ᱥᱮᱱᱴᱟᱨ ᱦᱩᱭ ᱟᱠᱟᱱᱟ᱾ ᱛᱚ ᱱᱚᱰᱮ ᱥᱮᱴᱮᱨ ᱠᱟᱛᱮ ᱟᱹᱰᱤ ᱱᱟᱯᱟᱭ ᱞᱤᱧ ᱟᱹᱭᱠᱟᱹᱣᱮᱜᱼᱟ᱾ ᱟᱨ ᱪᱮᱛᱮᱫᱤᱭᱟᱹ ᱠᱚ ᱡᱟᱦᱟᱸ ᱞᱤᱧ ᱠᱩᱞᱤ ᱠᱮᱫ ᱠᱚᱣᱟ ᱚᱞᱚᱜ ᱯᱚᱲᱦᱚᱱ ᱵᱤᱥᱚᱭ ᱛᱮ, ᱟᱹᱰᱤ ᱱᱟᱯᱟᱭ ᱥᱟᱺᱦᱤᱡ ᱠᱚ ᱞᱟᱹᱭ ᱠᱮᱜᱼᱟ᱾ ᱟᱫᱚ ᱱᱚᱝᱠᱟ ᱜᱮ ᱟᱥᱮᱠᱟ ᱥᱮᱫ ᱠᱷᱚᱱ ᱡᱟᱣ ᱥᱮᱨᱢᱟ ᱞᱮᱠᱟᱜᱮ ᱟᱹᱰᱤᱜᱟᱱ ᱚᱞ ᱤᱛᱩᱱ ᱟᱥᱲᱟ ᱯᱟᱦᱴᱟ ᱥᱮᱫ ᱠᱷᱚᱱ ᱥᱤᱛᱩᱝ ᱠᱷᱮᱯ ᱵᱤᱱᱤᱰ ᱪᱟᱹᱞᱩᱜ ᱠᱟᱱᱟ᱾ ᱚᱠᱛᱚ ᱛᱟᱦᱮᱸ ᱠᱟᱱᱟ ᱟᱥᱮᱠᱟ ᱥᱮᱫ ᱠᱷᱚᱱ 600 ᱚᱞ ᱤᱛᱩᱱ ᱟᱥᱲᱟ ᱠᱷᱚᱱ ᱱᱚᱝᱠᱟ ᱜᱮ 10,000 ᱠᱷᱚᱱ ᱵᱟᱹᱲᱛᱤ ᱜᱤᱫᱽᱨᱟᱹ ᱛᱟᱦᱮᱱ ᱱᱚᱝᱠᱟ ᱵᱤᱱᱤᱰ ᱠᱚ ᱮᱢᱮᱜᱼᱟ᱾ ᱟᱫᱚ ᱱᱤᱛᱚᱜ ᱟᱞᱮ ᱠᱚᱦᱚᱸ ᱡᱟᱦᱟᱸ ᱱᱚᱣᱟ ᱢᱤᱫᱴᱤᱡ ᱛᱟᱠ ᱨᱮ ᱢᱮᱱᱟᱜ ᱟᱠᱟᱫ ᱞᱮᱭᱟ ᱟᱥᱮᱠᱟ ᱨᱮ, ᱡᱮ ᱟᱹᱞᱤᱧᱟᱜ ᱯᱤᱨᱤᱭᱳᱰ ᱡᱟᱦᱟᱸ ᱵᱚᱱ ᱢᱮᱱᱮᱜᱼᱟ, ᱛᱚ ᱱᱚᱣᱟ ᱵᱮᱲᱟ ᱨᱮᱦᱚᱸ ᱱᱚᱝᱠᱟ ᱟᱹᱰᱤᱜᱟᱱ ᱚᱞ ᱤᱛᱩᱱ ᱟᱥᱲᱟ ᱠᱚ ᱱᱚᱝᱠᱟ ᱩᱰᱷᱟᱹᱣ ᱥᱟᱹᱜᱩᱱ ᱠᱟᱛᱮᱫ ᱱᱟᱣᱟᱱᱟᱜ ᱠᱚᱦᱚᱸ ᱡᱷᱤᱡ ᱥᱟᱹᱜᱩᱱᱮᱜᱼᱟ ᱟᱨ ᱢᱟᱨᱮᱱᱟᱜ ᱠᱚᱦᱚᱸ ᱡᱟᱦᱟᱸ ᱛᱟᱦᱮᱸ ᱠᱟᱱᱟ, ᱱᱩᱠᱩ ᱦᱚᱸᱵᱚᱱ ᱪᱤᱨᱜᱟᱹᱞ ᱪᱮᱸᱜᱷᱟᱭᱮᱫ ᱠᱚᱛᱮ ᱱᱚᱝᱠᱟ ᱜᱮ ᱥᱟᱱᱟᱢ ᱚᱞ ᱪᱤᱠᱤ ᱛᱮ ᱠᱚ ᱡᱚᱲᱟᱜ ᱠᱟᱱᱟ᱾ ᱟᱨ ᱡᱟᱦᱟᱸ ᱟᱥᱮᱠᱟ ᱨᱮ ᱢᱤᱫᱴᱤᱡ ᱠᱩᱠᱢᱩ ᱪᱮ ᱜᱩᱨᱩ ᱜᱚᱢᱠᱮᱭᱟᱜ ᱠᱩᱠᱢᱩ, ᱟᱥᱮᱠᱟ ᱨᱮᱭᱟᱜ ᱢᱤᱫᱴᱤᱡ ᱢᱤᱥᱚᱱ, ᱢᱤᱥᱚᱱ ᱚᱞ ᱪᱤᱠᱤ ᱡᱟᱦᱟᱸ ᱵᱚᱱ ᱢᱮᱱᱮᱜᱼᱟ, ᱱᱚᱜᱼᱚᱭ ᱱᱚᱣᱟ ᱡᱚᱥ ᱚᱞ ᱪᱤᱠᱤ ᱞᱮᱠᱟᱛᱮ ᱥᱟᱱᱟᱢ ᱦᱚᱲ ᱚᱞ ᱪᱤᱠᱤ ᱵᱚᱱ ᱪᱮᱫᱚᱜᱼᱟ᱾ ᱚᱠᱚᱭ ᱵᱤᱱᱤᱰ ᱠᱚ ᱚᱞᱟ ᱵᱟᱠᱚ ᱚᱞᱟ, ᱚᱱᱟ ᱫᱚ ᱛᱟᱭᱚᱢ ᱠᱟᱛᱷᱟ ᱠᱟᱱᱟ, ᱢᱮᱱᱠᱷᱟᱱ ᱟᱥᱮᱠᱟ ᱱᱚᱣᱟᱭ ᱩᱭᱦᱟᱹᱨ ᱟᱠᱟᱫᱼᱟᱭ, ᱱᱚᱣᱟᱭ ᱠᱩᱠᱢᱩᱭ ᱫᱚᱦᱚ ᱟᱠᱟᱫᱼᱟ ᱡᱮ ᱡᱚᱛᱚ ᱦᱚᱲ ᱚᱞ ᱪᱤᱠᱤ ᱛᱮᱵᱚᱱ ᱥᱮᱪᱮᱫᱚᱜ ᱢᱟ᱾ ᱚᱲᱟᱜ ᱨᱮ ᱡᱟᱦᱟᱸ ᱛᱤᱱᱟᱹᱜ ᱦᱚᱲ ᱵᱚ ᱛᱟᱦᱮᱱ ᱠᱟᱱᱟ, ᱡᱚᱛᱚ ᱦᱚᱲ ᱚᱞ ᱪᱤᱠᱤ ᱛᱮᱵᱚᱱ ᱮᱛᱚ ᱠᱟᱜ ᱢᱟ, ᱟᱨ ᱵᱟᱰᱟᱭ ᱠᱟᱜ ᱵᱚᱱ᱾ ᱟᱨ ᱱᱚᱣᱟ ᱚᱵᱷᱤᱡᱟᱱ ᱨᱮ ᱛᱮᱦᱮᱧ ᱥᱟᱱᱟᱢ ᱦᱚᱲ ᱵᱚ ᱥᱟᱹᱢᱤᱞ ᱠᱚᱜᱼᱟ, ᱥᱟᱱᱟᱢ ᱟᱹᱛᱩ ᱢᱟᱹᱡᱷᱤ ᱠᱷᱚᱱ ᱮᱦᱚᱵ ᱠᱟᱛᱮᱫ ᱟᱹᱛᱩ ᱨᱮᱱ ᱯᱚᱨᱡᱟ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱹᱛᱩ ᱨᱮᱵᱚᱱ ᱛᱟᱦᱮᱱ, ᱥᱚᱦᱚᱨ ᱵᱟᱡᱟᱨ ᱨᱮᱵᱚ ᱛᱟᱦᱮᱱ, ᱥᱟᱱᱟᱢ ᱠᱚ ᱱᱚᱣᱟ ᱞᱮᱠᱟᱛᱮ ᱚᱞᱚᱜ ᱵᱚᱱ ᱪᱮᱫᱚᱜ ᱢᱟ᱾ ᱟᱨ ᱱᱚᱣᱟ ᱢᱤᱥᱚᱱ ᱚᱞ ᱪᱤᱠᱤ ᱵᱚᱱ ᱥᱟᱠᱥᱮᱥ ᱦᱚᱪᱚᱭ ᱢᱟ, ᱱᱚᱣᱟ ᱜᱮ ᱟᱥᱮᱠᱟ ᱠᱩᱠᱢᱩ᱾ ᱱᱚᱣᱟ ᱠᱩᱠᱢᱩ ᱯᱩᱨᱟᱹᱣ ᱞᱮᱱᱠᱷᱟᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱠᱢᱩ ᱯᱩᱨᱟᱹᱜᱼᱟ ᱢᱮᱱᱛᱮ ᱟᱹᱞᱤᱧᱟᱜ ᱟᱸᱥ ᱛᱟᱦᱮᱱ ᱠᱟᱱᱟ᱾ ᱟᱨ ᱛᱮᱦᱮᱧ ᱱᱚᱣᱟ ᱡᱟᱭᱜᱟ ᱨᱮᱞᱤᱧ ᱦᱮᱡ ᱟᱠᱟᱱᱟ, ᱨᱟᱹᱥᱠᱟᱹ ᱞᱤᱧ ᱵᱩᱡᱷᱟᱹᱣᱮᱫᱼᱟ᱾ ᱛᱮᱦᱮᱧ ᱜᱩᱨᱩ ᱜᱚᱢᱠᱮ ᱡᱟᱦᱟᱸ ᱚᱞ ᱪᱤᱠᱤ ᱠᱷᱟᱹᱛᱤᱨ ᱛᱮ ᱟᱥᱮᱠᱟᱭ ᱵᱮᱨᱮᱫ ᱠᱮᱜᱼᱟ, ᱟᱨ ᱛᱮᱦᱮᱧ ᱜᱩᱨᱩ ᱜᱚᱢᱠᱮᱭᱟᱜ ᱧᱩᱛᱩᱢ ᱛᱮ ᱱᱚᱰᱮ ᱵᱚᱱ ᱧᱮᱞ ᱫᱟᱲᱮᱭᱟᱜᱼᱟ, ᱯᱚᱱᱰᱤᱛ ᱨᱚᱜᱷᱩᱱᱟᱛᱷ ᱢᱩᱨᱢᱩ ᱠᱚᱠᱠᱷᱚ ᱛᱮᱦᱮᱧ ᱱᱚᱣᱟ ᱳᱰᱤᱥᱟ ᱥᱚᱨᱠᱟᱨᱟᱜ ᱢᱤᱫᱴᱤᱡ ᱥᱠᱩᱞ ᱨᱮ ᱟᱹᱠᱤᱱᱟᱜ ᱧᱩᱛᱩᱢ ᱱᱚᱰᱮ ᱠᱷᱚᱫᱟ ᱟᱠᱟᱱᱟ᱾ ᱱᱚᱣᱟ ᱟᱹᱰᱤ ᱢᱤᱫᱴᱤᱡ ᱜᱚᱨᱚᱵᱽ ᱨᱮᱭᱟᱜ ᱠᱟᱛᱷᱟ ᱠᱟᱱᱟ᱾ ᱟᱫᱚ ᱱᱚᱜᱼᱚᱭ ᱱᱚᱝᱠᱟ ᱡᱤᱱᱤᱥ ᱛᱮᱦᱮᱧ ᱡᱩᱫᱤ ᱜᱩᱨᱩ ᱜᱚᱢᱠᱮᱭᱟᱜ ᱠᱩᱠᱢᱩ ᱛᱮᱦᱮᱧ ᱳᱰᱤᱥᱟ ᱥᱚᱨᱠᱟᱨᱮ ᱵᱟᱲᱟᱭ ᱫᱟᱲᱮᱭᱟᱜ ᱠᱟᱱᱟ ᱱᱩᱭᱟᱜ ᱠᱟᱹᱢᱤ ᱠᱟᱹᱨᱫᱷᱟᱹᱱᱤ ᱟᱹᱰᱤ ᱥᱚᱨᱮᱥ ᱛᱟᱦᱮᱸ ᱠᱟᱱᱟ᱾ ᱚᱱᱟ ᱠᱷᱟᱹᱛᱤᱨ ᱟᱹᱠᱤᱱᱟᱜ ᱧᱩᱛᱩᱢ ᱛᱮᱦᱮᱧ ᱱᱚᱣᱟ ᱥᱠᱩᱞ ᱨᱮ, ᱱᱚᱣᱟ ᱠᱞᱟᱥᱨᱩᱢ ᱨᱮ ᱠᱷᱚᱫᱟ ᱟᱠᱟᱱᱟ᱾ ᱛᱚ, ᱱᱚᱜᱼᱚ ᱱᱚᱣᱟ ᱡᱤᱱᱤᱥ ᱜᱮ ᱟᱵᱚ ᱵᱚᱱ ᱵᱟᱲᱟᱭ ᱢᱟ ᱥᱟᱱᱟᱢ ᱦᱚᱲ, ᱜᱩᱨᱩ ᱜᱚᱢᱠᱮ ᱛᱟᱹᱠᱤᱱᱟᱜ ᱡᱟᱦᱟᱸ ᱯᱟᱸᱡᱟ ᱦᱚᱨ ᱵᱚᱱ ᱯᱟᱸᱡᱟᱭ ᱢᱟ, ᱟᱹᱠᱤᱱ ᱡᱟᱦᱟᱸ ᱠᱩᱠᱢᱩ ᱠᱤᱱ ᱧᱮᱞ ᱞᱮᱫᱼᱟ ᱟᱵᱚ ᱠᱚ ᱠᱷᱟᱹᱛᱤᱨ ᱛᱮ, ᱚᱱᱟ ᱵᱚᱱ ᱜᱮᱞᱮ ᱵᱤᱞᱤ ᱦᱚᱪᱚᱭ ᱢᱟ᱾ ᱱᱚᱜᱼᱚ ᱱᱟ ᱜᱮ ᱟᱞᱮᱭᱟᱜ, ᱢᱟᱱᱮ, ᱥᱟᱱᱟᱢ ᱠᱚᱴᱷᱮᱱ ᱟᱸᱥ ᱛᱟᱦᱮᱱ ᱠᱟᱱᱟ᱾ ᱨᱟᱭᱨᱚᱝᱯᱩᱨ ᱟᱥᱮᱠᱟ ᱨᱮᱱ ᱥᱮᱠᱨᱮᱴᱟᱨᱤ ᱠᱟᱱᱟ ᱠᱤᱱ, ᱟᱨ ᱱᱩᱠᱤᱱᱟᱜ ᱩᱯᱨᱩᱢ? ᱟᱹᱞᱤᱧ ᱫᱚ ᱢᱟᱹᱱ ᱡᱤᱛᱨᱟᱹᱭ ᱢᱩᱨᱢᱩ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱟᱥᱮᱠᱟ ᱨᱮᱱ ᱡᱟᱭᱨᱮᱛ ᱠᱟᱱᱟᱞᱤᱧ᱾ ᱟᱨ ᱟᱹᱵᱤᱱ ᱫᱤᱥᱚᱢ ᱦᱚᱲ ᱪᱮᱫ ᱠᱚᱵᱤᱱ ᱞᱟᱹᱭ ᱟᱠᱚᱣᱟ, ᱢᱟᱱᱮ, ᱡᱟᱦᱟᱸᱭ ᱠᱚ ᱵᱟᱠᱚ ᱪᱮᱫᱚᱜ ᱠᱟᱱᱟ ᱟᱨ ᱵᱟᱝᱠᱚ ᱪᱮᱫ ᱟᱠᱟᱫᱼᱟ, ᱩᱱᱠᱩ ᱪᱮᱫ ᱵᱤᱱ ᱞᱟᱹᱭ ᱟᱠᱚᱣᱟ? ᱟᱵᱚ ᱡᱟᱦᱟᱸ ᱢᱮᱱᱟᱜ ᱟᱠᱟᱫ ᱵᱚᱱᱟ, ᱥᱟᱱᱟᱢ ᱫᱤᱥᱚᱢ ᱦᱚᱲ ᱠᱚ, ᱡᱮ ᱚᱞ ᱪᱤᱠᱤ ᱢᱤᱥᱚᱱ ᱢᱮᱱᱟᱜᱼᱟ, ᱥᱟᱱᱟᱢ ᱠᱚ ᱚᱲᱟᱜ ᱚᱲᱟᱜ ᱨᱮᱵᱚᱱ ᱚᱞᱚᱜᱼᱟ ᱟᱨ ᱜᱩᱨᱩ ᱜᱚᱢᱠᱮ ᱛᱟᱹᱠᱤᱱᱟᱜ ᱠᱩᱠᱢᱩ ᱚᱱᱟ ᱵᱚᱱ ᱜᱮᱞᱮ ᱵᱤᱞᱤ ᱦᱚᱪᱚᱭᱟ᱾ ᱱᱤᱭᱟᱹ ᱜᱮ ᱟᱹᱞᱤᱧ ᱥᱟᱱᱟᱢ ᱫᱤᱥᱚᱢ ᱦᱚᱲ ᱠᱚᱞᱤᱧ ᱢᱮᱛᱟ ᱠᱚᱣᱟ᱾ ᱛᱚ, ᱱᱚᱜᱼᱚ ᱱᱚᱝᱠᱟ ᱡᱚᱛᱚ ᱦᱚᱲ ᱵᱚᱱ ᱪᱮᱫᱚᱜ ᱢᱟ᱾ ᱛᱚ, ᱚᱱᱮ ᱚᱱᱠᱟ ᱨᱟᱭᱨᱚᱝᱯᱩᱨ ᱟᱥᱮᱠᱟ ᱨᱤᱱᱤᱡ ᱥᱮᱠᱨᱮᱴᱟᱨᱤ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱨ ᱡᱚᱛᱚ ᱠᱚᱜᱮ ᱚᱞᱚᱜ ᱠᱚ ᱪᱮᱫᱚᱜ ᱢᱟ ᱛᱟᱵᱚᱱ᱾ ᱚᱱᱮ ᱚᱱᱠᱟ ᱱᱟᱦᱟᱜ ᱜᱟᱯᱟ ᱢᱮᱱᱟᱜᱼᱟ ᱵᱤᱱᱤᱰ, ᱢᱩᱪᱟᱹᱫ ᱵᱤᱱᱤᱰ ᱠᱟᱱᱟ᱾ ᱟᱨ ᱜᱟᱯᱟ ᱱᱟᱦᱟᱜ ᱵᱚᱱ ᱦᱤᱡᱩᱜᱼᱟ, ᱧᱮᱞ ᱠᱚᱣᱟ ᱵᱚᱱ ᱪᱮᱫ ᱞᱮᱠᱟ ᱠᱚ ᱚᱞᱮᱜᱼᱟ ᱵᱟᱝ᱾ ᱟᱨ ᱜᱟᱯᱟ ᱫᱚ ᱱᱟᱦᱟᱜ ᱟᱹᱰᱤ ᱜᱟᱱ ᱢᱮᱱᱟᱜᱼᱟ ᱚᱱᱠᱟ ᱜᱮ ᱯᱨᱳᱜᱨᱟᱢ ᱠᱚ᱾ ᱟᱨ ᱛᱮᱦᱮᱧᱟᱜ ᱵᱤᱱᱤᱰ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱵᱟᱭ ᱵᱟᱭ᱾